ᱚᱱᱟ ᱡᱤᱞ ᱠᱩᱢᱵᱽᱲᱩᱭ ᱢᱮ᱾ ᱡᱤᱞ ᱠᱩᱢᱵᱽᱲᱩᱭ ᱢᱮ ᱦᱟᱸᱜ᱾ ᱚᱠᱟ ᱴᱷᱮᱱᱟᱜ ᱡᱤᱞ ᱠᱩᱢᱵᱽᱲᱩᱭᱟ? ᱚᱸᱰᱮᱱᱟᱜ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱥᱜᱩᱰᱩ ᱤᱭᱩᱴᱩᱵᱽ ᱪᱮᱱᱮᱞ ᱠᱷᱚᱱ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮᱵᱚᱱ ᱧᱮᱞ ᱠᱮᱫᱟ ᱦᱩᱰᱤᱧ ᱢᱟᱪᱷᱟ ᱵᱷᱤᱰᱤᱭᱳ ᱠᱞᱤᱯ, ᱚᱱᱟ ᱵᱷᱤᱰᱤᱭᱳ ᱠᱞᱤᱯ ᱨᱮ ᱢᱮᱱᱚᱜᱚᱜ ᱠᱟᱱᱟ ᱡᱮ ᱵᱚᱞᱮ ᱡᱤᱞ ᱠᱩᱢᱵᱽᱲᱩᱭ ᱛᱟᱭ ᱢᱮ᱾ ᱦᱮᱸ ᱜᱟᱛᱮ ᱠᱚ, ᱛᱤᱦᱤᱧ ᱫᱚ ᱱᱚᱣᱟ ᱡᱤᱞ ᱠᱩᱢᱵᱽᱲᱩ ᱵᱷᱤᱰᱤᱭᱳ ᱜᱤᱧ ᱩᱫᱩᱜ ᱟᱯᱮᱭᱟ ᱡᱮ ᱱᱚᱣᱟ ᱡᱤᱞ ᱠᱩᱢᱵᱽᱲᱩ ᱪᱮᱫᱟᱜ ᱠᱚ ᱢᱮᱛᱟᱭ ᱠᱟᱱᱟ ᱩᱱᱤ ᱠᱚᱲᱟ᱾ ᱧᱮᱞ ᱞᱮᱫᱮ ᱜᱮᱭᱟ ᱯᱮ ᱵᱷᱤᱰᱤᱭᱳ ᱠᱞᱤᱯ ᱨᱮ, ᱦᱩᱰᱤᱧ ᱢᱟᱪᱷᱟ ᱵᱷᱤᱰᱤᱭᱳ ᱠᱞᱤᱯ ᱨᱮ ᱯᱮ ᱧᱮᱞ ᱞᱮᱫ ᱜᱮᱭᱟ᱾ ᱟᱨ ᱵᱟᱝ ᱯᱮ ᱵᱩᱡᱷᱟᱹᱣ ᱠᱟᱜ ᱠᱷᱟᱡ ᱤᱧᱤᱧ ᱵᱩᱡᱷᱟᱹᱣ ᱯᱮ ᱛᱟᱵᱚᱱᱟ᱾ ᱡᱟᱦᱟᱸᱭ ᱜᱟᱛᱮ ᱠᱚ ᱱᱟᱣᱟ ᱜᱮ ᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱵᱷᱤᱰᱤᱭᱳ ᱫᱚ ᱢᱩᱪᱟᱹᱫ ᱫᱷᱟᱹᱵᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱡᱮ ᱵᱚᱞᱮ ᱩᱱᱤ ᱠᱚᱲᱟ ᱡᱟᱦᱟᱸ ᱠᱚ ᱢᱮᱛᱟᱭ ᱠᱟᱱᱟ ᱡᱮ ᱡᱤᱞ ᱠᱩᱢᱵᱽᱲᱩᱭ ᱛᱟᱭ ᱢᱮ, ᱦᱮᱸ ᱥᱮ ᱵᱟᱝ? ᱛᱚ ᱭᱟᱨ ᱜᱟᱛᱮ ᱠᱚ, ᱤᱧ ᱫᱚ ᱱᱚᱣᱟ ᱜᱤᱧ ᱢᱮᱱᱟ, ᱟᱵᱚ ᱥᱟᱱᱛᱟᱞ ᱥᱚᱢᱟᱡᱽ ᱨᱮ ᱠᱩᱲᱤ ᱜᱤᱫᱽᱨᱟᱹ ᱱᱤᱱᱟᱹᱜ ᱜᱟᱱ ᱜᱮ ᱵᱚᱞᱮ ᱠᱚ ᱥᱟᱥᱛᱟ ᱪᱟᱵᱟᱭᱮᱱᱟ, ᱦᱮᱸ ᱥᱮ ᱵᱟᱝ? ᱥᱟᱥᱛᱟ ᱪᱟᱵᱟᱭᱮᱱᱟ ᱠᱚ᱾ ᱟᱨ ᱥᱮ ᱵᱟᱝ ᱠᱚᱲᱟ ᱜᱤᱫᱽᱨᱟᱹ ᱦᱚᱸ ᱟᱹᱰᱤ ᱟᱭᱢᱟ ᱟᱭᱢᱟ ᱱᱚᱝᱠᱟ ᱵᱟᱹᱦᱩ ᱠᱩᱲᱤ ᱵᱟᱹᱜᱤ ᱠᱟᱛᱮ ᱟᱨᱦᱚᱸ ᱱᱟᱣᱟ ᱱᱟᱣᱟ ᱵᱟᱹᱦᱩ ᱠᱩᱲᱤ ᱠᱚ ᱧᱟᱢᱮᱫ ᱠᱚᱣᱟ᱾ ᱢᱟᱱᱮ ᱮᱠ ᱠᱚᱛᱷᱟᱭ ᱟᱵᱚᱣᱟᱜ ᱥᱟᱱᱛᱟᱞ ᱥᱚᱢᱟᱡᱽ ᱨᱮᱱᱟᱜ ᱠᱳᱱᱳ ᱢᱟᱱ ᱥᱚᱱᱢᱟᱱ ᱵᱚᱞᱮ ᱡᱤᱱᱤᱥ ᱜᱮ ᱵᱟᱝ ᱠᱚ ᱫᱚᱦᱚ ᱞᱮᱜᱼᱟ᱾ ᱠᱟᱨᱚᱱ ᱵᱩᱡᱷᱟᱹᱣ ᱫᱟᱲᱮᱭᱟᱜ ᱠᱟᱱᱟ ᱯᱮ ᱡᱮ ᱟᱵᱚ ᱠᱚᱲᱟ ᱜᱤᱫᱽᱨᱟᱹ ᱯᱮ ᱧᱮᱞᱮᱫ ᱠᱚᱜᱮᱭᱟ ᱡᱮ ᱵᱚᱞᱮ ᱢᱤᱫᱴᱮᱡ ᱠᱩᱲᱤ ᱵᱟᱹᱜᱤ ᱠᱮᱫᱮᱭᱟ ᱟᱨ ᱢᱤᱫᱴᱮᱡ ᱠᱩᱲᱤ ᱟᱹᱜᱩ ᱵᱷᱚᱨᱟᱣᱮᱭᱟ ᱵᱟᱹᱦᱩ ᱠᱩᱲᱤ ᱧᱩᱛᱩᱢ ᱛᱮ, ᱦᱮᱸ ᱥᱮ ᱵᱟᱝ? ᱟᱨ ᱠᱩᱲᱤ ᱜᱤᱫᱽᱨᱟᱹ ᱦᱚᱸᱠᱚ ᱱᱚᱝᱠᱟᱱᱟ ᱡᱮ ᱵᱚᱞᱮ ᱢᱤᱫᱴᱮᱡ ᱡᱟᱶᱟᱭ ᱠᱚᱲᱟᱭ ᱞᱮᱵᱮᱫ ᱛᱩᱫᱮᱭᱟ ᱟᱭᱟᱜ ᱚᱲᱟᱜ ᱫᱩᱣᱟᱹᱨ ᱠᱷᱚᱡ, ᱟᱨᱦᱚᱸ ᱮᱴᱟᱜ ᱡᱟᱶᱟᱭ ᱠᱚᱲᱟᱭ ᱵᱚᱞᱚᱭᱮᱭᱟ, ᱦᱮᱸ ᱥᱮ ᱵᱟᱝ? ᱟᱯᱮ ᱯᱮ ᱧᱮᱞ ᱠᱟᱜ ᱜᱮᱭᱟ᱾ ᱴᱷᱤᱠ ᱱᱚᱝᱠᱟ ᱜᱮ ᱱᱩᱠᱤᱱ ᱠᱩᱲᱤ ᱠᱚᱲᱟ ᱥᱟᱶᱛᱮ ᱦᱩᱭ ᱟᱠᱟᱱᱟ᱾ ᱡᱟᱦᱟᱸ ᱵᱷᱤᱰᱤᱭᱳ ᱠᱞᱤᱯ ᱯᱟᱹᱦᱤᱞ ᱨᱮᱯᱮ ᱧᱮᱞ ᱠᱮᱜᱼᱟ, ᱛᱚ ᱚᱱᱟ ᱟᱨᱦᱚᱸ ᱵᱷᱤᱰᱤᱭᱳ ᱠᱞᱤᱯ ᱢᱮᱱᱟᱜᱼᱟ ᱦᱩᱰᱤᱧ ᱢᱟᱪᱷᱟ, ᱚᱱᱟ ᱵᱚᱱ ᱧᱮᱞ ᱢᱟᱲᱟᱝ ᱠᱟᱜ ᱜᱮ, ᱛᱟᱨᱯᱚᱨ ᱵᱚᱱ ᱠᱟᱛᱷᱟᱜ ᱠᱟᱱᱟ᱾ ᱚᱱᱟ ᱞᱟᱲᱟ ᱛᱟᱢ, ᱚᱱᱟ ᱫᱚ ᱡᱚᱛᱚ ᱪᱩᱯᱪᱟᱯ ᱠᱟᱛᱮᱢ ᱛᱩᱫᱟ᱾ ᱵᱟᱝ ᱦᱩᱭᱩᱜᱼᱟ᱾ ᱢᱤᱫᱴᱮᱡ ᱪᱩᱲᱤ ᱨᱮ ᱛᱤᱨᱮ ᱵᱟᱝ ᱛᱟᱦᱮᱱ ᱛᱟᱭᱟ᱾ ᱮᱱᱟᱱ ᱵᱟᱢ ᱢᱮᱱ ᱞᱮᱫ, ᱱᱤᱛᱚᱜ ᱤᱭᱟᱹ ᱵᱟᱥ᱾ ᱨᱟᱹᱯᱩᱫ ᱪᱟᱵᱟᱭ ᱛᱟᱭᱟ᱾ ᱢᱚᱪᱟ ᱨᱮ ᱛᱤ ᱡᱟᱦᱟᱸ ᱞᱮᱠᱟ ᱛᱤ ᱢᱚᱡᱽ ᱛᱮ᱾ ᱮᱠᱵᱟᱨᱮ ᱟᱞᱚ᱾ ᱟᱢᱟᱜ ᱛᱤ ᱨᱮᱜᱮ ᱟᱴᱠᱟᱣ ᱢᱮ᱾ ᱦᱳᱭ, ᱮᱠᱫᱚᱢ ᱢᱚᱡᱽ ᱛᱮ, ᱮᱠᱫᱚᱢ ᱥᱟᱵᱫᱷᱟᱱ ᱛᱮ᱾ ᱟᱢᱟᱜ ᱛᱤ ᱨᱮᱜᱮ ᱟᱴᱠᱟᱣ ᱢᱮ᱾ ᱫᱟᱭᱟ ᱢᱟᱭᱟ ᱢᱮᱱᱟᱜ ᱠᱷᱟᱡ ᱥᱟᱵᱫᱷᱟᱱ ᱛᱮ᱾ ᱚᱱᱟ ᱵᱟᱝ ᱨᱟᱹᱯᱩᱫᱚᱜᱼᱟ ᱚᱱᱟ ᱫᱚ᱾ ᱩᱞᱴᱟᱹ ᱯᱟᱞᱴᱟ ᱪᱮᱫ ᱟᱞᱚᱢ ᱠᱟᱹᱢᱤᱭᱟ᱾ ᱪᱮᱫ ᱠᱚ ᱢᱮᱱ ᱠᱟᱜ ᱢᱮ, ᱚᱱᱟ ᱢᱚᱡᱽ ᱛᱮ ᱠᱟᱹᱢᱤ ᱢᱮ᱾ ᱮᱱᱟᱱ ᱨᱮ ᱡᱟ ᱠᱤᱪᱷᱩ ᱠᱟᱛᱷᱟ ᱦᱩᱭᱱᱟ, ᱮᱱᱟᱱ ᱨᱮᱜᱮ ᱦᱩᱭᱱᱟ᱾ ᱰᱚᱵᱚᱞ ᱵᱟᱝ᱾ ᱜᱮᱫ ᱦᱚᱪᱚᱭᱟ᱾ ᱟᱨᱟᱢ ᱛᱮᱜᱮ ᱛᱩᱫ ᱢᱮ᱾ ᱡᱤᱞ ᱤᱭᱟᱹ, ᱚᱱᱟ ᱡᱤᱞ ᱠᱩᱢᱵᱽᱲᱩᱭ ᱢᱮ᱾ ᱡᱤᱞ ᱠᱩᱢᱵᱽᱲᱩᱭ ᱢᱮ ᱦᱟᱸᱜ᱾ ᱚᱠᱟ ᱴᱷᱮᱱᱟᱜ ᱡᱤᱞ ᱠᱩᱢᱵᱽᱲᱩᱭᱟ? ᱚᱸᱰᱮᱱᱟᱜ᱾ ᱴᱷᱮᱞᱟᱣ ᱛᱮ ᱡᱤᱞ ᱠᱚ ᱠᱩᱢᱵᱽᱲᱩᱭᱟ᱾ ᱦᱚᱲ ᱡᱤᱞ ᱠᱩᱢᱵᱽᱲᱩᱭ ᱦᱩᱭᱩᱜᱼᱟ᱾ ᱚᱱᱟ ᱛᱤ ᱡᱤᱞ ᱠᱩᱢᱵᱽᱲᱩᱭ ᱦᱩᱭᱩᱜᱼᱟ᱾ ᱦᱮᱸ, ᱵᱟᱝ ᱛᱩᱫᱩᱜ ᱠᱟᱱᱟ᱾ ᱧᱮᱞ ᱡᱚᱜᱟᱜ ᱛᱟᱵᱚᱱ᱾ ᱜᱚᱜᱚ ᱢᱤᱥᱨᱟ ᱡᱚᱛᱚ ᱦᱚᱲ ᱢᱮᱱᱟᱜ ᱵᱚᱱᱟ, ᱢᱟᱱ ᱥᱚᱱᱢᱟᱱ ᱨᱮᱭᱟᱜ ᱵᱮᱯᱟᱨ ᱠᱟᱱᱟ ᱱᱚᱣᱟ ᱫᱚ᱾ ᱟᱨ ᱟᱹᱨᱤᱪᱟᱹᱞᱤ ᱨᱮᱭᱟᱜ ᱱᱤᱛᱤ ᱱᱤᱭᱚᱢ ᱠᱟᱱᱟ᱾ ᱛᱚ ᱭᱟᱨ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱨᱮ ᱩᱱᱤ ᱠᱚᱲᱟ ᱟᱨ ᱥᱮ ᱠᱩᱲᱤ ᱪᱮᱫ ᱠᱚ ᱢᱮᱛᱟᱣ ᱠᱤᱱ ᱠᱟᱱᱟ, ᱛᱟᱭᱚᱢ ᱟᱨ ᱞᱟᱦᱟ ᱫᱚ ᱟᱞᱚᱵᱮᱱ ᱜᱩᱱᱟᱹᱱᱚᱜᱼᱟ᱾ ᱠᱟᱨᱚᱱ ᱪᱮᱫᱟᱜ ᱥᱮ ᱟᱵᱮᱱᱟᱜ ᱯᱷᱟᱭᱥᱞᱟ ᱦᱩᱭ ᱪᱩᱠᱟᱹᱣ ᱠᱟᱱᱟ, ᱟᱵᱮᱱᱟᱜ ᱡᱟᱦᱟᱸ ᱠᱟᱹᱢᱤ ᱠᱟᱱᱟ ᱚᱱᱟ ᱠᱟᱹᱢᱤ ᱛᱟᱵᱮᱱ᱾ ᱛᱟᱨ ᱢᱟᱱᱮ ᱚᱸᱰᱮ ᱧᱮᱞᱚᱜᱚᱜ ᱠᱟᱱᱟ ᱩᱱᱠᱤᱱ ᱠᱚ ᱪᱷᱤᱸᱰᱟᱹᱣᱮᱫ ᱠᱤᱱᱟ, ᱦᱮᱸ ᱥᱮ ᱵᱟᱝ? ᱠᱟᱨᱚᱱ ᱩᱱᱠᱤᱱ ᱨᱟᱹᱡᱤ ᱵᱟᱹᱱᱩᱜ ᱠᱤᱱᱟ, ᱠᱩᱲᱤ ᱦᱚᱸ ᱠᱚᱲᱟ ᱴᱷᱮᱱ ᱨᱟᱹᱡᱤ ᱵᱟᱹᱱᱩᱭᱟ ᱟᱨ ᱠᱩᱲᱤ ᱦᱚᱸ ᱠᱚᱲᱟ ᱴᱷᱮᱱ ᱨᱟᱹᱡᱤ ᱵᱟᱹᱱᱩᱭᱟ᱾ ᱱᱚᱣᱟ ᱠᱟᱨᱚᱱ ᱛᱮ ᱩᱱᱠᱤᱱ ᱠᱚ ᱪᱷᱤᱸᱰᱟᱹᱣᱮᱫ ᱠᱤᱱᱟ ᱠᱟᱛᱷᱟ ᱜᱟᱞᱢᱟᱨᱟᱣ ᱨᱟᱹᱯᱩᱫ ᱠᱟᱛᱮ᱾ ᱡᱟᱦᱟᱸ ᱫᱚ ᱯᱟᱥᱮᱡ ᱱᱚᱝᱠᱟ ᱵᱩᱡᱷᱟᱹᱜ ᱠᱟᱱᱟ, ᱠᱟᱛᱷᱟ ᱵᱟᱛᱨᱟ ᱠᱟᱛᱮ ᱵᱩᱡᱷᱟᱹᱜ ᱠᱟᱱᱟ ᱥᱮ ᱧᱮᱞ ᱨᱮ ᱵᱩᱡᱷᱟᱹᱜ ᱠᱟᱱᱟ ᱵᱟᱯᱞᱟ ᱠᱩᱲᱤ ᱠᱚᱲᱟ ᱠᱤᱱ ᱛᱟᱦᱮᱸ ᱞᱮᱱᱟ, ᱴᱷᱤᱠ ᱜᱮᱭᱟ᱾ ᱱᱚᱸᱰᱮ ᱵᱩᱡᱷᱟᱹᱜ ᱠᱟᱱᱟ ᱚᱱᱟ ᱛᱮᱜᱮ ᱛᱚ ᱠᱚ ᱪᱷᱟᱯᱟᱰᱟᱭᱮᱫ ᱠᱤᱱᱟ ᱠᱚ, ᱦᱮᱸ ᱥᱮ ᱵᱟᱝ? ᱚᱱᱟ ᱞᱟᱹᱜᱤᱫ ᱛᱮᱠᱚ ᱪᱷᱟᱯᱟᱰᱟᱭᱮᱫ ᱠᱤᱱᱟ ᱡᱟᱛᱮ ᱱᱩᱠᱤᱱ ᱯᱚᱨᱚᱵᱚᱨᱛᱤ ᱠᱟᱞ ᱨᱮ ᱵᱟᱹᱠᱤᱱ ᱧᱟᱯᱟᱢ ᱫᱟᱲᱮᱭᱟᱜ᱾ ᱠᱟᱨᱚᱱ ᱡᱮᱦᱮᱛᱩ ᱥᱩᱞᱩᱠ ᱥᱚᱝᱥᱟᱨ ᱵᱟᱝᱠᱤᱱ ᱛᱚᱞ ᱫᱟᱲᱮᱭᱟᱫᱟ, ᱟᱨ ᱱᱤᱛᱚᱝ ᱢᱤᱫ ᱛᱮ ᱛᱟᱦᱮᱸ ᱠᱟᱛᱮ ᱪᱮᱫ ᱵᱟᱝ ᱯᱷᱟᱭᱫᱟ? ᱟᱢ ᱦᱚᱸ ᱮᱴᱟᱜ ᱨᱮ ᱵᱟᱹᱦᱩ ᱡᱚᱝᱟᱜ ᱢᱮ ᱟᱨ ᱤᱧ ᱦᱚᱸ, ᱩᱱᱤ ᱦᱚᱸ ᱮᱴᱟᱜ ᱨᱮ ᱡᱟᱶᱟᱭ ᱫᱟᱲᱮᱭᱟᱜᱼᱟ᱾ ᱱᱚᱣᱟ ᱠᱟᱨᱚᱱᱟᱜ ᱛᱮ ᱩᱱᱠᱤᱱ ᱫᱚᱠᱚ ᱪᱷᱟᱯᱟᱰᱟᱭᱮᱫ ᱠᱤᱱᱟ, ᱱᱚᱣᱟ ᱠᱟᱨᱚᱱᱟᱜ ᱛᱮ ᱩᱱᱠᱤᱱ ᱫᱚᱠᱚ ᱪᱷᱤᱸᱰᱟᱹᱣᱮᱫ ᱠᱤᱱᱟ᱾ ᱟᱯᱮ ᱯᱮ ᱧᱮᱞ ᱠᱮᱫ ᱜᱮᱭᱟ, ᱦᱮᱸ ᱥᱮ ᱵᱟᱝ? ᱟᱵᱚ ᱥᱚᱢᱟᱡᱽ ᱨᱮ ᱫᱚ ᱢᱤᱫᱴᱮᱡ ᱜᱮ ᱟᱵᱚᱣᱟᱜ ᱠᱚᱢᱡᱩᱨᱤ᱾ ᱪᱮᱫ ᱠᱚᱢᱡᱩᱨᱤ? ᱟᱵᱚᱣᱟᱜ ᱱᱚᱜᱼᱚ ᱱᱚᱣᱟ ᱠᱩᱲᱤ ᱜᱤᱫᱽᱨᱟᱹ ᱫᱚᱦᱚ ᱟᱨ ᱠᱩᱲᱤ ᱜᱤᱫᱽᱨᱟᱹ ᱞᱟᱜᱟ ᱩᱰᱩᱠ ᱟᱨ ᱡᱟᱶᱟᱭ ᱠᱚᱲᱟ ᱧᱟᱢ ᱟᱨ ᱡᱟᱶᱟᱭ ᱠᱚᱲᱟ ᱞᱟᱜᱟ ᱩᱰᱩᱠ, ᱱᱮᱜᱼᱮ ᱱᱤᱭᱟᱹ ᱜᱮ ᱠᱚᱢᱡᱩᱨᱤ᱾ ᱠᱟᱨᱚᱱ ᱪᱮᱫᱟᱜ? ᱫᱤᱠᱩ ᱞᱮᱠᱟ ᱟᱵᱚ ᱡᱩᱫᱤ ᱰᱤᱢᱟᱱᱰ ᱡᱩᱫᱤ ᱮᱢ ᱦᱩᱭ ᱞᱮᱱ ᱛᱟᱵᱚᱱ ᱠᱷᱟᱡ, ᱛᱟᱦᱚᱞᱮ ᱠᱷᱟᱡ ᱫᱚ ᱱᱤᱭᱟᱹ ᱠᱚ ᱫᱚᱥᱟ ᱫᱚ ᱵᱟᱝ ᱜᱮ ᱦᱩᱭ ᱠᱚᱜ ᱛᱟᱵᱚᱱᱟ᱾ ᱠᱟᱨᱚᱱ ᱪᱮᱫᱟᱜ ᱥᱮ ᱫᱤᱠᱩ ᱯᱮ ᱧᱮᱞᱮᱫ ᱠᱚᱜᱮᱭᱟ, ᱫᱤᱠᱩ ᱛᱤᱱᱟᱹᱜ ᱨᱚᱠᱚᱢ ᱰᱤᱢᱟᱱᱰ ᱠᱚ ᱮᱢ ᱮᱫᱟ᱾ ᱢᱤᱫᱴᱮᱡ ᱠᱩᱲᱤ ᱜᱤᱫᱽᱨᱟᱹ ᱵᱟᱯᱞᱟ ᱞᱟᱹᱜᱤᱫ ᱛᱮ ᱱᱟᱭ ᱠᱚᱨᱮ ᱠᱚᱢ ᱠᱚᱨᱮ ᱯᱟᱥᱮᱡ 7-8 ᱞᱟᱠᱷ, 10 ᱞᱟᱠᱷ ᱴᱟᱠᱟ, 20 ᱞᱟᱠᱷ ᱴᱟᱠᱟ ᱦᱚᱸᱠᱚ ᱫᱟᱱ ᱠᱚ ᱮᱢᱟ ᱠᱚ ᱠᱟᱱᱟ, ᱰᱤᱢᱟᱱᱰ ᱠᱚ ᱮᱢᱟ ᱠᱚ ᱠᱟᱱᱟ᱾ ᱟᱨ ᱥᱮ ᱵᱟᱝ, ᱩᱱᱤ ᱡᱟᱦᱟᱸᱭ ᱠᱩᱲᱤ ᱜᱤᱫᱽᱨᱟᱹ ᱟᱢ ᱵᱟᱯᱞᱟ ᱟᱹᱜᱩᱭᱮᱭᱟ, ᱵᱟᱯᱞᱟ ᱟᱹᱜᱩ ᱠᱟᱛᱮ ᱟᱢ ᱵᱟᱹᱜᱤᱭᱮᱭᱟ, ᱛᱟᱦᱚᱞᱮ ᱟᱢ ᱡᱩᱫᱤᱢ ᱵᱟᱹᱜᱤᱭᱮᱭᱟ, ᱛᱟᱦᱚᱞᱮ ᱟᱢ ᱫᱚ ᱩᱯᱟᱹᱭ ᱫᱚ ᱵᱟᱹᱱᱩᱜ ᱛᱟᱢᱟ ᱡᱮᱦᱮᱞ ᱪᱷᱟᱲᱟ ᱫᱚ᱾ ᱡᱮᱦᱮᱞ ᱪᱷᱟᱲᱟ, ᱡᱮᱦᱮᱞ ᱨᱮ ᱞᱚᱞᱚ ᱫᱟᱠᱟ ᱠᱚ ᱡᱚᱢ ᱦᱚᱪᱚ ᱢᱮᱭᱟ, ᱟᱨ ᱟᱢᱟᱜ ᱛᱤᱱᱟᱹᱜ ᱥᱚᱢᱯᱚᱛᱤ ᱢᱮᱱᱟᱜᱼᱟ, ᱟᱫᱷᱟ ᱦᱟᱹᱴᱤᱧᱚᱜ ᱛᱟᱢᱟ, ᱟᱢᱟᱜ ᱪᱟᱹᱠᱨᱤ ᱢᱮᱱᱟᱜ ᱠᱷᱟᱡ ᱪᱟᱹᱠᱨᱤ ᱦᱚᱸ ᱦᱟᱹᱴᱤᱧᱚᱜ ᱛᱟᱢᱟ, ᱡᱚᱛᱚ ᱦᱟᱹᱴᱤᱧᱚᱜ ᱛᱟᱢᱟ᱾ ᱱᱚᱝᱠᱟ ᱦᱩᱭᱩᱜᱼᱟ᱾ ᱫᱤᱠᱩ ᱥᱟᱶᱛᱮ ᱡᱩᱫᱤ ᱱᱚᱝᱠᱟ ᱦᱩᱭ ᱞᱮᱱᱠᱷᱟᱡ, ᱫᱤᱠᱩ ᱥᱟᱶᱛᱮ ᱫᱚ, ᱫᱤᱠᱩ ᱫᱚ ᱱᱚᱝᱠᱟ ᱠᱚ ᱥᱩᱞᱩᱠ ᱠᱮᱭᱟ, ᱦᱮᱸ ᱥᱮ ᱵᱟᱝ? ᱟᱯᱮ ᱵᱟᱲᱟᱭ ᱜᱮᱭᱟ ᱱᱚᱣᱟ ᱦᱚᱸ᱾ ᱠᱤᱱᱛᱩ ᱟᱵᱚ ᱥᱟᱱᱛᱟᱞ ᱥᱚᱢᱟᱡᱽ ᱨᱮ ᱱᱤᱱᱟᱹᱜ ᱜᱟᱱ ᱠᱚᱢᱡᱩᱨᱤ ᱯᱚᱭᱫᱟ ᱟᱠᱟᱱᱟ ᱱᱮᱜᱼᱮ ᱱᱤᱭᱟᱹ, ᱡᱮ ᱵᱚᱞᱮ ᱫᱚᱦᱚ ᱜᱚᱫᱮ ᱢᱮ ᱟᱨ ᱟᱲᱟᱜ ᱜᱤᱰᱤ ᱜᱚᱫᱮ ᱢᱮ, ᱫᱚᱦᱚ ᱜᱤᱰᱤ ᱢᱮ, ᱫᱚᱦᱚ ᱜᱚᱫᱮ ᱢᱮ ᱟᱨ ᱟᱲᱟᱜ ᱜᱤᱰᱤ ᱜᱚᱫᱮ ᱢᱮ᱾ ᱱᱮᱜᱼᱮ ᱱᱤᱭᱟᱹ ᱥᱚᱵᱷᱟᱵ ᱟᱹᱰᱤ ᱵᱟᱹᱲᱤᱡ᱾ ᱟᱫᱚ ᱱᱚᱣᱟ ᱠᱚᱨᱮᱱᱟᱜ ᱨᱟᱭ ᱟᱯᱮᱭᱟᱜ ᱪᱮᱫ ᱛᱟᱦᱮᱱᱟ ᱜᱟᱛᱮ ᱠᱚ? ᱥᱟᱹᱨᱤᱧ ᱞᱟᱹᱭ ᱠᱮᱜᱼᱟ ᱥᱮ ᱱᱟᱥᱮᱧ ᱞᱟᱹᱭ ᱠᱮᱜᱼᱟ? ᱱᱚᱣᱟ ᱵᱷᱤᱰᱤᱭᱳ ᱡᱟᱦᱟᱸ ᱧᱮᱞ ᱠᱟᱛᱮ ᱪᱮᱫ ᱯᱮ ᱵᱩᱡᱷᱟᱹᱣ ᱠᱮᱜᱼᱟ? ᱤᱧᱟᱹᱜ ᱠᱟᱛᱷᱟ ᱵᱟᱛᱨᱟ ᱟᱸᱡᱚᱢ ᱠᱟᱛᱮ ᱪᱮᱫ ᱯᱮ ᱵᱩᱡᱷᱟᱹᱣ ᱠᱮᱜᱼᱟ? ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱠᱚᱢᱮᱱᱴ ᱢᱟᱫᱽᱫᱷᱚᱢ ᱛᱮ, ᱴᱷᱤᱠ ᱜᱮᱭᱟ? ᱟᱯᱮᱭᱟᱜ ᱚᱯᱤᱱᱤᱭᱚᱱ, ᱨᱟᱭᱤᱴ ᱤᱧ ᱨᱚᱝ ᱤᱧ ᱞᱟᱹᱭ ᱠᱮᱫᱟ ᱥᱮ ᱨᱟᱭᱤᱴ ᱤᱧ ᱞᱟᱹᱭ ᱠᱮᱫᱟ, ᱡᱚᱛᱚ ᱤᱧ ᱱᱚᱣᱟ ᱵᱷᱤᱰᱤᱭᱳ ᱨᱮᱯᱮ ᱵᱩᱡᱷᱟᱹᱣ ᱧᱟᱢ ᱫᱟᱲᱮᱭᱟᱜᱼᱟ ᱠᱚᱢᱮᱱᱴ ᱢᱟᱫᱽᱫᱷᱚᱢ ᱛᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾